ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ, ᱡᱷᱚᱛᱚ ᱜᱮ ᱥᱟᱹᱜᱩᱱ ᱫᱟᱨᱟᱢ ᱤᱧᱟᱹᱜ ᱤᱭᱩᱴᱩᱵᱽ ᱪᱮᱱᱮᱞ ᱨᱮ᱾ ᱤᱧ ᱜᱮ ᱥᱩᱱᱤᱞ, ᱧᱮᱞᱮᱫ ᱛᱤᱧᱟᱹ ᱯᱮ ᱟᱵᱚ ᱟᱯᱱᱟᱨ ᱪᱮᱱᱮᱞ ᱚᱞ ᱥᱟᱱᱛᱟᱞᱤ ᱴᱤᱯᱥ᱾ ᱛᱮᱦᱮᱧᱟᱜ ᱱᱤᱭᱟᱹ ᱵᱷᱤᱰᱤᱭᱳ ᱨᱮ ᱤᱧ ᱫᱮᱠᱷᱟᱣ ᱟᱯᱮᱭᱟᱹᱧ ᱪᱮᱫ ᱞᱮᱠᱟ ᱠᱟᱛᱮ ᱤᱧ ᱞᱮᱠᱟ ᱟᱯᱮᱭᱟᱜ ᱵᱷᱤᱰᱤᱭᱳ ᱨᱮ ᱯᱷᱤᱪᱟᱨ ᱪᱮᱱᱮᱞ ᱯᱮ ᱮᱰ ᱟᱯᱮ᱾ ᱯᱷᱤᱪᱟᱨ ᱪᱮᱱᱮᱞ ᱮᱰ ᱨᱮᱱᱟᱜ ᱢᱤᱫᱴᱤᱡ ᱯᱷᱮᱥᱟᱞᱤᱴᱤ ᱧᱟᱢᱚᱜᱼᱟ ᱡᱮ ᱟᱢ ᱡᱟᱦᱟᱸ ᱯᱷᱤᱪᱟᱨ ᱪᱮᱱᱮᱞ ᱮᱰ ᱠᱟᱫᱟᱢ, ᱟᱢᱟᱜ ᱪᱮᱱᱮᱞ ᱨᱮᱱᱟᱜ ᱡᱟᱦᱟᱸ ᱵᱷᱤᱰᱤᱭᱳ ᱠᱩᱥᱤᱭᱟᱜᱼᱟ ᱠᱚ, ᱤᱱᱟᱹ ᱵᱷᱤᱰᱤᱭᱳ ᱠᱚ ᱠᱩᱥᱤ ᱥᱟᱶᱛᱮ ᱟᱢᱟᱜ ᱪᱮᱱᱮᱞ ᱨᱮ ᱡᱩᱫᱤ ᱡᱟᱦᱟᱸᱭ ᱵᱷᱤᱡᱤᱴ ᱟᱠᱚ, ᱛᱚ ᱵᱷᱤᱡᱤᱴ ᱞᱮᱠᱷᱟᱱ ᱟᱢᱟᱜ ᱯᱷᱤᱪᱟᱨ ᱪᱮᱱᱮᱞ ᱡᱩᱫᱤ ᱮᱰ ᱛᱟᱦᱮᱱᱟ, ᱛᱚ ᱚᱸᱰᱮ ᱪᱟᱞᱟᱣ ᱠᱟᱛᱮ ᱡᱟᱦᱟᱱ ᱵᱷᱤᱰᱤᱭᱳ ᱠᱚ ᱧᱮᱞ ᱧᱟᱢᱟ ᱠᱚ ᱡᱮ ᱟᱢ ᱦᱚᱸ ᱟᱨ ᱢᱤᱫᱴᱤᱡ ᱪᱮᱱᱮᱞ ᱨᱮ ᱤᱱᱠᱟᱹᱱᱟᱜ ᱵᱷᱤᱰᱤᱭᱳ ᱠᱤ ᱡᱟᱦᱟᱸ ᱟᱞᱟᱫᱟ ᱴᱚᱯᱤᱠ ᱨᱮᱭᱟᱜ ᱵᱷᱤᱰᱤᱭᱳ ᱛᱮᱭᱟᱨᱮᱜᱼᱟᱢ, ᱛᱚ ᱤᱱᱟᱹ ᱵᱷᱤᱰᱤᱭᱳ ᱠᱚ ᱡᱩᱫᱤ ᱡᱟᱦᱟᱸᱭ ᱠᱩᱥᱤᱭᱟᱜ ᱠᱚ, ᱛᱚ ᱦᱟᱱᱟ ᱪᱮᱱᱮᱞ ᱦᱚᱸ ᱥᱟᱵᱥᱠᱨᱟᱭᱤᱵ ᱨᱮᱱᱟᱜ ᱢᱤᱫᱴᱤᱡ ᱪᱟᱱᱥ ᱛᱟᱦᱮᱱᱟ᱾ ᱛᱚ ᱤᱱᱟᱹ ᱠᱷᱟᱹᱛᱤᱨ ᱛᱮᱧ ᱞᱟᱹᱭ ᱟᱯᱮ ᱠᱟᱱᱟ, ᱡᱟᱦᱟᱸᱭ ᱯᱷᱤᱪᱟᱨ ᱪᱮᱱᱮᱞ ᱮᱰ ᱵᱟᱝ ᱯᱮ ᱵᱟᱲᱟᱭᱟ, ᱛᱚ ᱯᱷᱤᱪᱟᱨ ᱪᱮᱱᱮᱞ ᱱᱤᱭᱟᱹ ᱵᱷᱤᱰᱤᱭᱳ ᱨᱮ ᱪᱮᱫ ᱞᱮᱠᱟ ᱠᱟᱛᱮ ᱮᱰ ᱟᱠᱚ ᱤᱱᱟᱹᱜᱤᱧ ᱫᱮᱠᱷᱟᱣ ᱟᱯᱮᱭᱟ᱾ ᱛᱚ ᱵᱷᱤᱰᱤᱭᱳ ᱥᱴᱟᱨᱴ ᱢᱟᱲᱟᱝ ᱡᱟᱦᱟᱱ ᱠᱟᱛᱷᱟ ᱵᱟᱝ ᱞᱟᱹᱭ ᱞᱮᱠᱷᱟᱱ ᱵᱟᱝᱟ, ᱱᱤᱭᱟᱹ ᱪᱮᱱᱮᱞ ᱨᱮ ᱡᱩᱫᱤ ᱱᱟᱣᱟ ᱜᱮ ᱵᱷᱤᱡᱤᱴ ᱠᱟᱜ ᱠᱷᱟᱱ ᱯᱮ, ᱞᱟᱛᱟᱨ ᱨᱮ ᱨᱮᱰ ᱠᱟᱞᱟᱨ ᱥᱟᱵᱥᱠᱨᱟᱭᱤᱵ ᱵᱟᱴᱚᱱ ᱡᱚᱴᱮᱫ ᱠᱟᱛᱮ ᱥᱟᱵᱥᱠᱨᱟᱭᱤᱵ ᱠᱟᱜ ᱯᱮ᱾ ᱟᱨ ᱡᱟᱦᱟᱸᱭ ᱥᱟᱵᱥᱠᱨᱟᱭᱤᱵ ᱠᱟᱫᱟ ᱯᱮ, ᱱᱩᱠᱩ ᱫᱚ ᱤᱧᱟᱹᱜ ᱢᱚᱱᱮ ᱨᱮᱱᱟᱜ ᱛᱚᱨᱚᱯ ᱠᱷᱚᱱᱟᱜ ᱟᱹᱰᱤ ᱟᱹᱰᱤ ᱥᱟᱨᱦᱟᱣ ᱫᱩᱞᱟᱹᱲ ᱛᱟᱦᱮᱱ ᱠᱟᱱᱟ᱾ ᱫᱮᱞᱟ ᱛᱚᱵᱮ ᱛᱮᱦᱮᱧᱟᱜ ᱵᱷᱤᱰᱤᱭᱳ ᱥᱴᱟᱨᱴ ᱞᱮᱜᱮ ᱵᱚ᱾ Welcome bake ᱜᱟᱛᱮ ᱠᱚ, ᱱᱤᱛᱚᱜ ᱫᱚ ᱟᱯᱮ ᱟᱯᱮᱭᱟᱜ ᱠᱨᱳᱢ ᱵᱨᱟᱣᱡᱟᱨ ᱨᱮ ᱦᱤᱡᱩᱜ ᱟᱯᱮ, ᱠᱨᱳᱢ ᱵᱨᱟᱣᱡᱟᱨ ᱨᱮ ᱞᱟᱲᱟᱭᱟᱯᱮ᱾ ᱛᱚ ᱞᱟᱲᱟ ᱯᱚᱨ ᱱᱚᱰᱮ ᱟᱜᱮ ᱛᱷᱨᱤ ᱰᱚᱴ ᱨᱮ ᱴᱤᱯᱟᱹ ᱠᱟᱛᱮ ᱰᱮᱥᱠᱴᱚᱯ ᱚᱱ ᱜᱚᱫ ᱠᱟᱜ ᱯᱮ᱾ ᱰᱮᱥᱠᱴᱚᱯ ᱚᱱ ᱨᱮᱱᱟᱜ ᱳᱠᱮ ᱡᱩᱫᱤ ᱵᱟᱝ ᱛᱟᱦᱮᱱᱟ, ᱳᱠᱮ ᱜᱚᱫ ᱠᱟᱜ ᱯᱮ, ᱚᱱᱟ ᱨᱮᱱᱟᱜ ᱳᱠᱮ ᱜᱚᱫ ᱠᱟᱜ ᱯᱮ, ᱴᱷᱤᱠ ᱜᱮᱭᱟ᱾ ᱤᱧ ᱫᱚ ᱳᱠᱮ ᱠᱤᱫᱟᱹᱧ᱾ ᱮᱵᱟᱨᱮ ᱦᱤᱡᱩᱜ ᱟᱯᱮ ᱤᱭᱩᱴᱩᱵᱽ ᱨᱮ᱾ ᱤᱭᱩᱴᱩᱵᱽ ᱨᱮ ᱦᱮᱡ ᱯᱚᱨ ᱚᱱᱮ ᱚᱱᱟ ᱞᱳᱜᱳ ᱧᱮᱞ ᱧᱟᱢᱮᱫᱼᱟ ᱯᱮ ᱥᱮ, ᱚᱱᱮ ᱚᱞ ᱥᱟᱶ ᱱᱚᱰᱮ ᱴᱤᱯᱟᱹᱭᱟᱯᱮ, ᱚᱱᱮ ᱚᱸᱰᱮ ᱴᱷᱮᱱ᱾ ᱛᱟᱨᱯᱚᱨᱮ ᱤᱭᱟᱨ ᱪᱮᱱᱮᱞ ᱧᱮᱞ ᱧᱟᱢᱮᱫᱼᱟ ᱯᱮ, ᱤᱭᱟᱨ ᱪᱮᱱᱮᱞ, ᱚᱱᱮ ᱤᱭᱟᱨ ᱪᱮᱱᱮᱞ ᱱᱚᱰᱮ ᱴᱷᱮᱱ ᱴᱤᱯᱟᱹᱭᱟᱯᱮ, ᱤᱭᱟᱨ ᱪᱮᱱᱮᱞ ᱴᱷᱮᱱ ᱴᱤᱯᱟᱹᱭᱟᱯᱮ, ᱴᱷᱤᱠ ᱜᱮᱭᱟ᱾ ᱱᱚᱰᱮ ᱴᱤᱯᱟᱹ ᱯᱚᱨ ᱚᱠᱟᱨᱮ ᱴᱤᱯᱟᱹᱭᱟᱯᱮ, ᱱᱚᱰᱮ ᱵᱟᱨᱭᱟ ᱧᱮᱞ ᱧᱟᱢᱮᱫᱼᱟ ᱯᱮ, ᱠᱟᱥᱴᱚᱢ ᱪᱮᱱᱮᱞ ᱟᱨ ᱤᱭᱩᱴᱩᱵᱽ ᱥᱴᱩᱰᱤᱭᱳ᱾ ᱛᱚ ᱟᱯᱮ ᱠᱟᱥᱴᱚᱢ ᱪᱮᱱᱮᱞ ᱨᱮ ᱴᱤᱯᱟᱹᱭᱟᱯᱮ᱾ ᱱᱮᱴ ᱥᱞᱳ ᱜᱮᱭᱟ᱾ ᱛᱚ ᱮᱵᱟᱨᱮ ᱱᱚᱰᱮ ᱴᱤᱯᱟᱹ ᱯᱚᱨ ᱧᱮᱞ ᱯᱮ, ᱱᱚᱰᱮ ᱵᱟᱨᱭᱟ ᱚᱯᱥᱮᱱ ᱛᱟᱦᱮᱱᱟ᱾ ᱚᱱᱟ ᱥᱮᱴᱤᱝ ᱞᱟᱛᱟᱨ ᱨᱮ ᱧᱮᱞ ᱯᱮ, ᱚᱱᱮ ᱮᱰ ᱪᱮᱱᱮᱞ ᱚᱞ ᱦᱮᱱᱟᱜᱼᱟ ᱥᱮ ᱟᱯᱮᱭᱟᱜ ᱱᱚᱝᱠᱟ ᱨᱮ, ᱤᱧ ᱱᱚᱣᱟ ᱠᱚ ᱚᱞ ᱞᱮᱜᱼᱟᱹᱧ, ᱛᱚ ᱧᱮᱞ ᱧᱟᱢᱮᱫᱼᱟ ᱯᱮ ᱚᱱᱟ ᱚᱞᱴᱟᱜ ᱨᱟᱠᱟᱵ ᱟᱠᱟᱱᱟ᱾ ᱛᱚ ᱟᱯᱮ ᱱᱚᱝᱠᱟ ᱚᱞ ᱵᱟᱝ ᱛᱟᱦᱮᱱᱟ, ᱟᱯᱮ ᱡᱚᱠᱷᱚᱱ ᱠᱚᱨᱟᱭᱟᱯᱮ, ᱛᱚ ᱱᱚᱰᱮ ᱴᱷᱮᱱ ᱴᱤᱯᱟᱹᱭᱟᱯᱮ, ᱚᱱᱮ ᱚᱸᱰᱮ ᱴᱷᱮᱱ ᱴᱤᱯᱟᱹᱭᱟᱯᱮ, ᱮᱰ ᱪᱮᱱᱮᱞ ᱨᱮ ᱴᱤᱯᱟᱹᱭᱟᱯᱮ, ᱴᱷᱤᱠ ᱜᱮᱭᱟ᱾ ᱱᱚᱰᱮ ᱴᱷᱮᱱ ᱴᱤᱯᱟᱹᱭᱟᱯᱮ᱾ ᱴᱤᱯᱟᱹ ᱞᱮᱠᱷᱟᱱ ᱱᱚᱰᱮ ᱚᱱᱠᱟ ᱦᱤᱡᱩᱜᱼᱟ, ᱥᱮᱠᱥᱮᱱ ᱴᱟᱭᱴᱮᱞ᱾ ᱧᱮᱞ ᱧᱟᱢᱮᱫᱼᱟ ᱯᱮ, ᱚᱱᱮ ᱥᱮᱠᱥᱮᱱ ᱴᱟᱭᱴᱮᱞ, ᱱᱚᱰᱮ ᱫᱚ ᱪᱮᱫ ᱦᱚᱸ ᱵᱟᱝ ᱛᱟᱦᱮᱱᱟ, ᱱᱚᱰᱮ ᱫᱚ ᱚᱞ ᱛᱟᱦᱮᱱᱟ ᱮᱰ ᱥᱮᱠᱥᱮᱱ ᱴᱟᱭᱴᱮᱞ, ᱚᱞ ᱱᱚᱝᱠᱟ ᱜᱮ ᱛᱟᱦᱮᱱᱟ ᱱᱟᱜ᱾ ᱛᱚ ᱟᱯᱮ ᱱᱚᱰᱮ ᱚᱞ ᱟᱯᱮ, ᱤᱧ ᱢᱟᱲᱟᱝ ᱨᱤᱧ ᱚᱞ ᱞᱮᱜᱼᱟ, ᱢᱚᱱᱮ ᱨᱮᱱᱟᱜ ᱠᱟᱛᱷᱟ, ᱱᱚᱣᱟ ᱪᱮᱱᱮᱞ ᱴᱟᱜ ᱤᱧ ᱡᱳᱜᱽ ᱠᱷᱟᱹᱛᱤᱨ ᱛᱮᱧ ᱚᱞ ᱞᱮᱜᱼᱟ᱾ ᱛᱚ ᱟᱯᱮ ᱱᱚᱝᱠᱟ ᱜᱮ ᱚᱞ ᱟᱯᱮ ᱱᱟᱜ᱾ ᱛᱚ ᱤᱧ ᱱᱚᱰᱮ ᱱᱚᱣᱟ ᱫᱚ ᱵᱟᱝ ᱚᱞᱚᱱ, ᱤᱧ ᱚᱱᱱᱚᱧ ᱚᱞᱟ᱾ ᱛᱚ ᱤᱧ ᱱᱚᱣᱟ ᱠᱟᱴ ᱠᱟᱜ ᱠᱟᱹᱱᱟᱹᱧ, ᱤᱧ ᱱᱚᱰᱮ ᱠᱟᱴᱟ ᱠᱟᱛᱮ ᱤᱧ ᱚᱞᱟ ᱟᱨ ᱢᱳᱨ ᱪᱮᱱᱮᱞ᱾ OUR, ᱟᱣᱟᱨ, ᱢᱳᱨ ᱪᱮᱱᱮᱞ᱾ ᱛᱚ ᱤᱧ ᱱᱚᱣᱟ ᱚᱞ ᱠᱤᱫᱟᱹᱧ᱾ ᱮᱭᱵᱟᱨᱮ ᱱᱚᱰᱮ ᱟᱯᱮ ᱡᱟᱦᱟᱸᱴᱟᱜ ᱜᱮ ᱚᱞ ᱫᱟᱲᱮᱭᱟᱜᱼᱟ ᱯᱮ, my second channel, main channel, ᱡᱟᱦᱟᱸ ᱪᱮᱱᱮᱞ ᱜᱮ ᱚᱞ ᱫᱟᱲᱮᱭᱟᱜᱼᱟ ᱯᱮ᱾ ᱛᱚ ᱮᱵᱟᱨᱮ ᱱᱚᱰᱮ ᱞᱟᱛᱟᱨ ᱨᱮ ᱧᱮᱞ ᱯᱮ, ᱮᱱᱴᱟᱨ ᱪᱮᱱᱮᱞ ᱤᱭᱩᱡᱟᱨ ᱱᱮᱢ ᱚᱛᱷᱚᱵᱟ URL᱾ ᱛᱚ ᱮᱵᱟᱨᱮ ᱱᱚᱰᱮ ᱚᱠᱟ ᱠᱷᱚᱱᱟᱜ ᱚᱱᱟ ᱞᱤᱝᱠ ᱟᱹᱜᱩᱭᱟᱯᱮ᱾ ᱮᱵᱟᱨᱮ ᱰᱟᱭᱨᱮᱠᱴ ᱤᱧ ᱢᱤᱱᱤᱢᱟᱭᱤᱡᱽ ᱟᱹᱧ, ᱢᱤᱱᱤᱢᱟᱭᱤᱡᱽ ᱠᱟᱛᱮ ᱤᱭᱩᱴᱩᱵᱽ ᱨᱤᱧ ᱪᱟᱞᱟᱜᱼᱟ᱾ ᱤᱭᱩᱴᱩᱵᱽ ᱨᱮ ᱪᱟᱞᱟᱣ ᱯᱚᱨ, ᱤᱧᱟᱹᱜ ᱟᱨ ᱢᱤᱫᱴᱮᱱ ᱚᱠᱟ ᱪᱮᱱᱮᱞ ᱞᱤᱝᱠ ᱠᱚᱯᱤᱭᱟ, ᱱᱚᱣᱟ your channel ᱨᱤᱧ ᱪᱟᱞᱟᱣᱮᱱᱟ᱾ ᱪᱟᱞᱟᱣ ᱯᱚᱨ ᱱᱚᱰᱮ ᱠᱷᱚᱱᱟᱜ ᱞᱤᱝᱠ ᱤᱧ ᱠᱚᱯᱤ ᱞᱮᱜᱮ, ᱚᱱᱟ ᱨᱮᱱᱟᱜ ᱞᱤᱝᱠ ᱴᱟᱜ ᱤᱧ ᱠᱚᱯᱤᱭᱟ, ᱢᱚᱱᱮ ᱨᱮᱱᱟᱜ ᱠᱟᱛᱷᱟ ᱨᱮᱱᱟᱜ ᱞᱤᱝᱠ᱾ ᱛᱚ ᱮᱵᱟᱨᱮ ᱰᱟᱭᱨᱮᱠᱴ ᱵᱮᱠ ᱠᱤᱫᱟᱹᱧ, ᱵᱮᱠ ᱠᱟᱛᱮ ᱟᱨᱚ ᱱᱚᱰᱮ ᱪᱮᱱᱮᱞ ᱨᱤᱧ ᱦᱤᱡᱩᱜᱼᱟ᱾ ᱛᱚ ᱦᱮᱡ ᱯᱚᱨ ᱧᱮᱞ ᱧᱟᱢᱮᱫᱼᱟ ᱯᱮ, enter channel user name URL, ᱱᱚᱰᱮ ᱯᱮᱥᱴ ᱜᱚᱫ ᱠᱟᱜ ᱯᱮ᱾ ᱵᱮᱥ, ᱯᱮᱥᱴ ᱠᱟᱛᱮᱫ ᱟᱫᱚ ᱚᱱᱮ ᱮᱰ ᱦᱮᱱᱟᱜᱼᱟ ᱥᱮ, ᱚᱱᱮ ᱚᱱᱟ ᱮᱰ ᱧᱮᱞ ᱧᱟᱢᱮᱫᱼᱟ ᱯᱮ, ᱚᱱᱮ ᱚᱸᱰᱮ ᱴᱷᱮᱱ ᱠᱞᱤᱠ ᱟᱯᱮ, ᱚᱱᱟ ᱮᱰ ᱨᱮ᱾ ᱠᱞᱤᱠ ᱟᱯᱮ᱾ ᱠᱞᱤᱠ ᱥᱚᱸᱜᱮ ᱦᱮᱡ ᱮᱱᱟ, ᱧᱮᱞ ᱧᱟᱢᱮᱫᱼᱟ ᱯᱮ, ᱢᱚᱱᱮ ᱨᱮᱱᱟᱜ ᱠᱟᱛᱷᱟ ᱪᱮᱱᱮᱞ ᱴᱟᱜ ᱦᱮᱡ ᱮᱱᱟ᱾ ᱧᱮᱞ ᱧᱟᱢᱮᱫᱼᱟ ᱯᱮ ᱢᱚᱱᱮ ᱨᱮᱱᱟᱜ ᱠᱟᱛᱷᱟ᱾ ᱧᱮᱞ ᱧᱟᱢᱮᱫᱼᱟ ᱯᱚᱨᱮ ᱟᱯᱮ ᱦᱚᱸ ᱤᱱᱠᱟᱹ ᱠᱟᱛᱮ ᱜᱮ ᱟᱨᱚ ᱚᱱᱮ ᱚᱸᱰᱮ ᱴᱷᱮᱱ ᱟᱨᱚ ᱱᱤᱝᱠᱟᱹ ᱠᱟᱛᱮ ᱜᱮ ᱟᱨᱚ ᱵᱟᱨᱭᱟ ᱯᱮᱭᱟ ᱪᱮᱱᱮᱞ ᱦᱚᱸ ᱡᱩᱛ ᱫᱟᱲᱮᱭᱟᱜᱼᱟ ᱯᱮ, ᱵᱟᱝ ᱦᱚᱸ ᱡᱩᱛ ᱫᱟᱲᱮᱭᱟᱜᱼᱟ ᱯᱮ, ᱟᱯᱮᱭᱟᱜ ᱢᱚᱱ ᱢᱚᱛᱚ ᱠᱚᱨᱟᱭᱟᱯᱮ᱾ ᱴᱷᱤᱠ ᱜᱮᱭᱟ ᱯᱷᱨᱮᱱᱰ, ᱛᱚ ᱮᱵᱟᱨᱮ ᱱᱚᱰᱮ ᱰᱟᱱ ᱴᱷᱮᱱ ᱢᱟᱨᱟ ᱜᱚᱫ ᱠᱟᱜ ᱯᱮ, ᱰᱟᱱ ᱢᱟᱨᱟ ᱞᱮᱠᱷᱟᱱ ᱜᱮ ᱡᱩᱛᱚᱜᱼᱟ, ᱯᱷᱤᱭᱩᱪᱟᱨ ᱪᱮᱱᱮᱞ ᱮᱰᱚᱜᱼᱟ᱾ ᱤᱧ ᱱᱚᱰᱮ ᱰᱟᱱ ᱤᱧ ᱢᱟᱨᱟᱭᱮᱫᱟ, ᱮᱭ ᱰᱟᱱ, ᱵᱮᱥ᱾ ᱧᱮᱞ ᱧᱟᱢᱮᱫᱼᱟ ᱯᱮ ᱯᱷᱨᱮᱱᱰ, ᱚᱱᱮ ᱡᱩᱛ ᱮᱱᱟ᱾ ᱤᱱᱠᱟᱹ ᱠᱟᱛᱮ ᱟᱯᱮ ᱡᱩᱛ ᱟᱯᱮ᱾ ᱴᱷᱤᱠ ᱜᱮᱭᱟ ᱯᱷᱨᱮᱱᱰ᱾ ᱛᱚᱵᱮ ᱜᱟᱛᱮ ᱠᱚ, ᱛᱮᱦᱮᱧᱟᱜ ᱵᱷᱤᱰᱤᱭᱳ ᱫᱚ ᱤᱱᱟᱹ ᱫᱷᱟᱹᱵᱤᱡ ᱜᱮ ᱛᱟᱦᱮᱸ ᱠᱟᱱᱟ᱾ ᱟᱥᱚᱜ ᱠᱟᱱᱟ ᱛᱮᱦᱮᱧᱟᱜ ᱵᱷᱤᱰᱤᱭᱳ ᱵᱩᱡᱷᱟᱹᱣ ᱫᱟᱲᱮ ᱠᱟᱫᱟ ᱯᱮ᱾ ᱤᱱᱠᱟᱹᱱᱟᱜ ᱱᱚᱞᱮᱡᱮᱵᱚᱞ ᱵᱷᱤᱰᱤᱭᱳ ᱧᱮᱞ ᱞᱟᱹᱜᱤᱫ ᱤᱧ ᱥᱟᱶ ᱥᱮᱞᱮᱫ ᱛᱟᱦᱮᱸ ᱫᱚ ᱵᱟᱝ ᱯᱮ ᱦᱤᱲᱤᱧᱟ᱾ ᱤᱱᱠᱟᱹᱱᱟᱜ ᱜᱮ ᱤᱱᱴᱟᱨᱮᱥᱴᱤᱝ ᱟᱱᱠᱚᱢᱚᱱ ᱵᱷᱤᱰᱤᱭᱳ ᱧᱮᱞ ᱞᱟᱹᱜᱤᱫ ᱤᱧᱟᱹᱜ ᱱᱤᱭᱟᱹ ᱵᱷᱤᱰᱤᱭᱳ ᱠᱷᱚᱱ ᱡᱩᱫᱤ ᱠᱟᱹᱴᱤᱡ ᱦᱚᱸ ᱠᱟᱹᱡ ᱥᱤᱠᱷᱟᱹᱣ ᱫᱟᱲᱮ ᱠᱟᱫᱟ ᱯᱮ, ᱛᱟᱦᱚᱞᱮ ᱵᱷᱤᱰᱤᱭᱳ ᱨᱮ ᱢᱤᱫᱴᱮᱱ ᱞᱟᱭᱤᱠ ᱢᱟᱨᱟ ᱠᱟᱛᱮ ᱟᱯᱮᱭᱟᱜ ᱯᱨᱚᱵᱞᱮᱢ ᱨᱮᱱᱟᱜ ᱠᱟᱛᱷᱟ ᱫᱚ ᱞᱟᱛᱟᱨ ᱨᱮ ᱠᱚᱢᱮᱱᱴ ᱟᱹᱧ ᱯᱮ᱾ ᱧᱟᱯᱟᱢ ᱦᱩᱭᱩᱜᱼᱟ ᱱᱮᱠᱥᱴ ᱵᱷᱤᱰᱤᱭᱳ ᱨᱮ᱾ ᱵᱷᱟᱹᱜᱤ ᱛᱟᱦᱮᱱ ᱯᱮ, ᱱᱟᱯᱟᱭ ᱛᱟᱦᱮᱱ ᱯᱮ, ᱥᱩᱥᱛᱷᱚ ᱛᱟᱦᱮᱱ ᱯᱮ᱾ ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ᱾